ᱦᱮᱞᱳ ᱯᱷᱨᱮᱱᱰᱥ, ᱡᱚᱦᱟᱨ ᱥᱟᱱᱟᱢ ᱠᱚ᱾ ᱤᱧ ᱜᱮ ᱵᱤᱨᱛᱷᱤ ᱢᱩᱨᱢᱩ ᱟᱨ ᱟᱯᱮ ᱯᱮ ᱧᱮᱞᱮᱫ ᱛᱟᱵᱚᱱᱟ PM art Santali YouTube channel. ᱟᱫᱚ ᱜᱟᱛᱮ ᱠᱚ, ᱱᱚᱣᱟ ᱵᱷᱤᱰᱤᱭᱳ ᱫᱚ ᱛᱮᱦᱮᱧ ᱠᱷᱩᱵ ᱤᱱᱴᱟᱨᱮᱥᱴᱤᱝ ᱵᱷᱤᱰᱤᱭᱳ ᱠᱟᱱᱟ᱾ ᱱᱚᱣᱟ ᱪᱤᱛᱟᱹᱨ ᱵᱮᱱᱟᱣ ᱵᱷᱤᱰᱤᱭᱳ ᱛᱮᱦᱮᱧ ᱥᱩᱫᱷᱩ ᱟᱞᱜᱟ ᱪᱤᱛᱟᱹᱨ ᱠᱟᱱᱟ᱾ ᱱᱚᱣᱟ ᱪᱤᱛᱟᱹᱨ ᱫᱚ ᱡᱟᱦᱟᱸᱭ ᱦᱚᱸ ᱟᱯᱮ ᱯᱮ ᱪᱮᱥᱴᱟ ᱞᱮ ᱛᱟᱵᱚᱱ ᱠᱷᱟᱱ ᱯᱮ ᱵᱮᱱᱟᱣ ᱫᱟᱲᱮᱭᱟᱜ ᱛᱟᱵᱚᱣᱟ᱾ ᱟᱯᱮ ᱦᱚᱸ ᱪᱮᱥᱴᱟᱭ ᱛᱟᱵᱚ ᱯᱮ, ᱟᱯᱮ ᱦᱚᱸ ᱪᱮᱫ ᱛᱟᱵᱚ ᱯᱮ᱾ ᱧᱮᱞ ᱠᱟᱛᱮ ᱜᱮ ᱪᱮᱫᱚᱜᱼᱟ᱾ ᱟᱨ ᱠᱟᱹᱴᱤᱡ ᱯᱨᱮᱠᱴᱤᱥ ᱧᱚᱜ ᱛᱟᱵᱚ ᱯᱮ᱾ ᱯᱨᱮᱠᱴᱤᱥ ᱧᱚᱜ ᱞᱮᱠᱷᱟᱱ ᱯᱮ ᱛᱤ ᱦᱚᱸ ᱠᱟᱹᱡ ᱯᱷᱨᱤ ᱧᱚᱜᱚᱜᱼᱟ᱾ ᱚᱠᱟ ᱞᱮᱠᱟ ᱟᱹᱪᱩᱨᱮᱢ ᱢᱚᱱᱮᱭᱟ, ᱚᱱᱠᱟ ᱛᱤ ᱦᱚᱸᱢ ᱟᱹᱪᱩᱨ ᱫᱟᱲᱮᱭᱟᱜᱼᱟ᱾ ᱟᱫᱚ ᱛᱮᱦᱮᱧ ᱤᱧᱟᱹᱜ ᱢᱮᱱ ᱨᱮᱭᱟᱜ ᱫᱚ ᱱᱚᱣᱟ ᱠᱟᱱᱟ, ᱟᱯᱮ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚ ᱯᱮ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱞᱮᱱᱟ, ᱟᱯᱮ ᱯᱮ ᱵᱟᱰᱟᱭ ᱧᱟᱢ ᱫᱟᱲᱮᱭᱟᱜ ᱛᱟᱵᱚᱣᱟ ᱟᱨ ᱟᱯᱮ ᱯᱮ ᱪᱮᱫ ᱫᱟᱲᱮᱭᱟᱜ ᱛᱟᱵᱚᱣᱟ᱾ ᱛᱚᱵᱮ ᱤᱧ ᱛᱮᱦᱮᱧ ᱟᱯᱮ ᱠᱚᱴᱷᱮᱱ ᱱᱚᱣᱟ ᱵᱷᱤᱰᱤᱭᱳᱧ ᱥᱳᱥᱟᱞ ᱢᱤᱰᱤᱭᱟ ᱛᱟᱞᱟᱛᱤᱧ ᱥᱮᱭᱟᱨ ᱠᱮᱜᱼᱟ ᱡᱮ ᱟᱯᱮ ᱦᱚᱸ ᱪᱮᱫ ᱛᱟᱵᱚ ᱯᱮ, ᱟᱯᱮ ᱦᱚᱸ ᱵᱟᱨ ᱯᱩᱭᱥᱟᱹ ᱤᱱᱠᱚᱢ ᱛᱟᱵᱚ ᱯᱮ ᱪᱤᱛᱟᱹᱨ ᱵᱮᱱᱟᱣ ᱠᱟᱛᱮ᱾ ᱚᱱᱟᱛᱮ ᱟᱯᱮ ᱠᱚᱴᱷᱮᱱ ᱟᱨᱫᱟᱥ ᱛᱟᱦᱮᱱ ᱠᱟᱱᱟ, ᱵᱷᱤᱰᱤᱭᱳ ᱫᱚ ᱢᱩᱪᱟᱹᱫ ᱫᱷᱟᱹᱵᱤᱡ ᱜᱮ ᱧᱮᱞ ᱛᱟᱵᱚᱱ ᱯᱮ ᱵᱟᱲᱮ᱾ ᱡᱩᱫᱤ ᱱᱚᱣᱟ ᱪᱮᱱᱮᱞ ᱨᱮ ᱟᱯᱮ ᱡᱟᱦᱟᱸᱭ ᱠᱚᱦᱚᱸ ᱯᱮ ᱱᱟᱣᱟ ᱜᱮ ᱛᱟᱵᱚᱱᱟ, ᱱᱤᱛ ᱫᱷᱟᱹᱵᱤᱡ ᱛᱮ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱜᱷᱟᱱᱴᱤ ᱦᱚᱸ ᱡᱚᱴᱮᱫ ᱛᱟᱨᱟ ᱛᱟᱵᱚ ᱯᱮ᱾ ᱤᱱᱟᱹᱠᱷᱟᱱ ᱱᱚᱣᱟ ᱪᱮᱱᱮᱞ ᱨᱮ ᱡᱟᱦᱟᱸ ᱜᱮ ᱤᱧ ᱱᱚᱝᱠᱟᱱ ᱯᱮᱱᱴᱤᱝ ᱵᱷᱤᱰᱤᱭᱳ ᱵᱟᱝ ᱪᱤᱛᱟᱹᱨ ᱵᱮᱱᱟᱣ ᱵᱷᱤᱰᱤᱭᱳ ᱟᱯᱞᱳᱰᱟ, ᱚᱱᱟ ᱫᱚ ᱟᱯᱮ ᱴᱷᱮᱱ ᱥᱮᱴᱮᱨᱚᱜᱼᱟ ᱟᱨ ᱟᱯᱮ ᱯᱮ ᱧᱮᱞ ᱫᱟᱲᱮᱭᱟᱜ ᱛᱟᱵᱚᱣᱟ᱾ ᱱᱚᱣᱟ ᱪᱮᱱᱮᱞ ᱨᱮᱫᱚ ᱠᱮᱵᱚᱞ ᱪᱤᱛᱟᱹᱨ ᱵᱮᱱᱟᱣ ᱵᱷᱤᱰᱤᱭᱳ ᱜᱤᱧ ᱟᱯᱞᱳᱰᱮᱜᱼᱟ, ᱟᱨ ᱫᱩᱥᱨᱟᱹ ᱟᱨ ᱮᱴᱟᱜ ᱞᱮᱠᱟᱱ ᱵᱷᱤᱰᱤᱭᱳ ᱠᱚᱫᱚ ᱵᱟᱹᱧ ᱟᱯᱞᱳᱰᱮᱜᱼᱟ᱾ ᱟᱫᱚ ᱱᱚᱜᱼᱚ ᱱᱚᱝᱠᱟ ᱪᱤᱛᱟᱹᱨ ᱫᱚ ᱦᱟᱸᱜ ᱤᱧ ᱵᱮᱱᱟᱣ ᱦᱩᱭ ᱤᱫᱤ ᱠᱮᱫᱮᱭᱟ, ᱟᱯᱮ ᱦᱚᱸᱯᱮ ᱧᱮᱞ ᱫᱟᱲᱮᱭᱟᱭ ᱠᱟᱱ ᱜᱮᱭᱟ᱾ ᱪᱤᱛᱟᱹᱨ ᱵᱟᱹᱭ ᱵᱟᱹᱭᱛᱮ ᱠᱚᱢᱯᱞᱤᱴᱚᱜ ᱠᱟᱱᱟᱭ᱾ ᱟᱫᱚ ᱠᱮᱵᱚᱞ ᱵᱟᱭ ᱧᱮᱞ ᱯᱩᱥᱴᱟᱹᱜ ᱠᱟᱱ ᱠᱷᱟᱹᱛᱤᱨ ᱰᱚᱵᱚᱞ ᱧᱚᱜᱮ ᱠᱟᱹᱱᱟᱹᱧ, ᱡᱮᱢᱚᱱ ᱯᱩᱥᱴᱟᱹ ᱯᱩᱥᱴᱤ ᱧᱮᱞᱚᱜ ᱢᱟᱭ᱾ ᱟᱫᱚ ᱱᱚᱜᱼᱚ ᱱᱚᱝᱠᱟ ᱱᱚᱣᱟ ᱫᱚ ᱢᱟᱲᱟᱝ ᱡᱟᱸᱜᱟ ᱦᱟᱸᱜ, ᱱᱩᱭ ᱫᱚ ᱛᱟᱲᱟᱢ ᱯᱚᱡᱤᱥᱚᱱ ᱨᱤᱱᱤᱡ ᱪᱤᱛᱟᱹᱨ ᱦᱟᱸᱜ ᱱᱩᱭ ᱫᱚᱧ ᱵᱮᱱᱟᱣᱮ ᱠᱟᱱᱟ᱾ ᱟᱨ ᱱᱩᱭ ᱫᱚ ᱪᱤᱞᱤ ᱪᱤᱛᱟᱹᱨ ᱠᱟᱱᱟᱭ, ᱱᱩᱭᱟᱜ ᱧᱩᱛᱩᱢ ᱟᱯᱮ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱵᱷᱤᱰᱤᱭᱳ ᱫᱚ ᱞᱟᱭᱤᱠ ᱧᱚᱜ ᱛᱟᱵᱚ ᱯᱮ, ᱥᱮᱭᱟᱨ ᱛᱟᱵᱚ ᱯᱮ᱾ ᱪᱮᱱᱮᱞ ᱦᱚᱸ ᱥᱟᱵᱥᱠᱨᱟᱭᱤᱵ ᱛᱤᱧ ᱯᱮ᱾ ᱤᱱᱟᱹᱠᱷᱟᱱ ᱤᱧ ᱦᱚᱸ ᱢᱤᱫᱴᱟᱝ ᱨᱟᱹᱥᱠᱟᱹᱧ ᱵᱩᱡᱷᱟᱹᱣᱟ, ᱟᱨᱦᱚᱸ ᱟᱞᱜᱟ ᱟᱞᱜᱟ ᱢᱟᱱᱮ ᱢᱮᱛᱷᱚᱰ ᱛᱮ ᱪᱮᱫ ᱞᱮᱠᱟᱨᱮ ᱪᱤᱛᱟᱹᱨ ᱵᱮᱱᱟᱣ ᱦᱩᱭ ᱫᱟᱲᱮᱭᱟᱜᱼᱟ, ᱚᱱᱟ ᱟᱹᱜᱩ ᱠᱟᱛᱮᱧ ᱥᱮᱴᱮᱨᱚᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾